ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱰᱚᱢᱟᱱ ᱦᱟᱸᱥᱫᱟ ᱦᱟᱜ ᱚᱞ ᱟᱹᱛᱩ ᱚᱲᱟᱜ ᱨᱮᱭᱟᱜ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱟᱹᱛᱩ ᱚᱲᱟᱜ ᱫᱚ ᱥᱟᱶᱛᱟ ᱟᱹᱨᱤ ᱜᱟᱢ ᱠᱟᱹᱦᱱᱤ ᱠᱟᱱᱟ᱾ 1982 ᱥᱟᱞ ᱨᱮ ᱪᱷᱟᱯᱟ ᱥᱚᱫᱚᱨ ᱞᱮᱱᱟ᱾ ᱱᱤᱛᱚᱜ ᱫᱚ ᱱᱚᱣᱟ ᱯᱩᱛᱷᱤ ᱵᱤᱮ ᱠᱳᱨᱥ ᱨᱮ ᱯᱟᱲᱦᱟᱣᱚᱜ ᱠᱟᱱᱟ᱾ ᱰᱚᱢᱟᱱ ᱜᱚᱢᱠᱮ ᱱᱚᱣᱟ ᱯᱩᱛᱷᱤ ᱨᱮᱫᱚ ᱟᱹᱛᱩ ᱫᱤᱥᱚᱢ ᱨᱮᱭᱟᱜ ᱠᱟᱹᱡ ᱠᱟᱹᱡ ᱫᱩᱠ ᱥᱩᱠ, ᱟᱪᱟᱨ ᱵᱤᱪᱟᱹᱨ, ᱵᱚᱸᱜᱟ ᱵᱩᱨᱩ, ᱥᱮᱸᱫᱽᱨᱟ ᱠᱟᱨᱠᱟ, ᱰᱟᱹᱱ ᱡᱟᱱ ᱜᱩᱨᱩ ᱮᱢᱟᱱ ᱠᱟᱛᱷᱟ ᱠᱚ ᱥᱟᱶ ᱨᱮᱸᱜᱮᱡ ᱠᱤᱥᱟᱹᱲ ᱵᱷᱤᱛᱨᱤ ᱨᱮ ᱡᱟᱦᱟᱸ ᱵᱷᱮᱜᱮᱫ ᱢᱮᱱᱟᱜᱼᱟ, ᱚᱱᱟ ᱠᱟᱛᱷᱟ ᱠᱚ ᱱᱟᱯᱟᱭ ᱛᱮᱭ ᱪᱤᱛᱟᱹᱨ ᱟᱠᱟᱫᱟᱭ᱾ ᱥᱟᱹᱨᱤ ᱥᱤᱯᱤᱵᱤᱞ ᱫᱚ ᱨᱩᱯ ᱫᱚ ᱵᱟᱭ ᱧᱮᱞᱟ, ᱜᱩᱱ ᱜᱮ ᱧᱮᱞᱟ᱾ ᱱᱚᱣᱟ ᱦᱚᱸ ᱟᱹᱰᱤ ᱠᱟᱡᱟᱠ ᱛᱮ ᱪᱤᱛᱟᱹᱨ ᱟᱠᱟᱱᱟ ᱱᱚᱣᱟ ᱜᱟᱢ ᱠᱟᱹᱦᱱᱤ ᱨᱮᱫᱚ᱾ ᱠᱟᱹᱦᱱᱤ ᱫᱚ ᱱᱚᱝᱠᱟ᱾ ᱵᱟᱹᱨᱩ ᱜᱷᱩᱴᱩ ᱥᱤᱨᱩ ᱫᱚ ᱨᱮᱸᱜᱮᱡ ᱦᱚᱲ ᱠᱟᱱᱟᱭ᱾ ᱮᱴᱟᱜ ᱚᱲᱟᱜ ᱨᱮ ᱵᱟᱭ ᱠᱟᱹᱢᱤ ᱞᱮᱠᱷᱟᱱ ᱪᱩᱞᱦᱟᱹ ᱛᱟᱭ ᱵᱟᱭ ᱡᱩᱞᱩᱜᱼᱟ᱾ ᱜᱤᱫᱽᱨᱟᱹ ᱦᱚᱸ ᱛᱟᱭ ᱠᱚ ᱥᱟᱸᱜᱮ ᱜᱮᱭᱟ᱾ ᱚᱱᱟᱛᱮ ᱨᱤᱱ ᱫᱷᱟᱨ ᱦᱚᱸ ᱟᱹᱜᱩ ᱛᱮ ᱦᱩᱭ ᱟᱭᱟ᱾ ᱟᱡ ᱵᱟᱹᱦᱩ ᱥᱟᱨᱚ ᱡᱚᱛᱚ ᱞᱮᱠᱟᱱ ᱠᱟᱹᱢᱤ ᱨᱮ ᱜᱚᱲᱚ ᱟᱭᱟ᱾ ᱚᱱᱟ ᱦᱟᱨᱠᱮᱛ ᱛᱟᱞᱟᱛᱮ ᱢᱟᱨᱟᱝ ᱠᱚᱲᱟ ᱜᱤᱫᱟᱹᱨ ᱵᱟᱹᱡᱩᱱ ᱫᱚ ᱵᱤᱮ ᱦᱟᱹᱵᱤᱡ ᱠᱤᱱ ᱯᱟᱲᱦᱟᱣ ᱞᱮᱫᱮᱭᱟ᱾ ᱟᱨ ᱠᱳᱞᱠᱟᱛᱟ ᱨᱮ ᱪᱟᱹᱠᱨᱤ ᱦᱚᱸᱭ ᱪᱟᱹᱠᱨᱤᱭᱟ᱾ ᱵᱟᱹᱡᱩᱱ ᱟᱹᱛᱩ ᱫᱤᱥᱚᱢ ᱫᱚᱭ ᱦᱮᱡ ᱵᱟᱲᱟᱜ ᱜᱮᱭᱟ᱾ ᱟᱹᱛᱩ ᱨᱮᱭᱟᱜ ᱟᱪᱟᱨ ᱵᱤᱪᱟᱹᱨ ᱨᱮᱦᱚᱸᱭ ᱥᱩᱨᱩᱜ ᱜᱮᱭᱟ᱾ ᱛᱚᱵᱮ ᱡᱟᱦᱟᱸ ᱵᱟᱹᱲᱤᱡ ᱮ ᱧᱮᱞᱟ ᱟᱹᱛᱩ ᱨᱮ, ᱚᱱᱟ ᱞᱟᱹᱜᱤᱫ ᱟᱡ ᱫᱟᱲᱮᱭᱟᱜ ᱡᱟᱹᱱᱤᱡ ᱠᱟᱹᱢᱤᱭᱮᱫ ᱛᱟᱦᱮᱱᱟᱭ᱾ ᱢᱚᱴᱟᱢᱩᱴᱤ ᱟᱸᱫᱷᱟ ᱯᱟᱹᱛᱭᱟᱹᱣ ᱥᱟᱺᱜᱤᱧ ᱜᱤᱰᱤ ᱠᱟᱜ ᱞᱟᱹᱜᱤᱫ ᱟᱡᱟᱜ ᱨᱤᱠᱟᱹ ᱫᱚ ᱮᱠᱟᱞ ᱜᱮ ᱛᱟᱦᱮᱱᱟ᱾ ᱛᱤᱨᱤᱞᱰᱤ ᱠᱤᱥᱟᱹᱲ ᱫᱷᱟᱨᱢᱩ ᱦᱟᱲᱟᱢ ᱦᱚᱯᱚᱱ ᱮᱨᱟ ᱵᱟᱦᱟ ᱢᱟᱹᱭ ᱫᱚ ᱢᱟᱭᱱᱚᱨ ᱦᱟᱹᱵᱤᱡ ᱮ ᱚᱞ ᱟᱠᱟᱫᱟ᱾ ᱮᱱᱦᱚᱸ ᱵᱩᱫᱽᱫᱷᱤ ᱟᱨ ᱥᱩᱢᱫᱷᱟᱹᱣ ᱨᱮᱫᱚ ᱚᱠᱟ ᱥᱮᱫ ᱛᱮᱦᱚᱸ ᱵᱟᱭ ᱠᱚᱢᱟ᱾ ᱠᱤᱥᱟᱹᱲ ᱦᱚᱯᱚᱱ ᱮᱨᱟ ᱨᱮᱦᱚᱸ ᱨᱮᱸᱜᱮᱡ ᱚᱲᱟᱜ ᱨᱤᱱᱤᱡ ᱵᱟᱹᱡᱩᱱᱮ ᱠᱩᱥᱤᱭᱟᱫᱮ ᱛᱟᱦᱮᱸᱫ᱾ ᱵᱟᱹᱡᱩᱱ ᱫᱚ ᱟᱡᱤᱡ ᱠᱩᱞᱦᱤ ᱫᱷᱩᱲᱤ ᱜᱟᱛᱮ ᱠᱟᱱᱟᱭ᱾ ᱚᱲᱟᱜ ᱦᱚᱸ ᱛᱟᱠᱚ ᱥᱩᱨ ᱥᱩᱨ ᱜᱮᱭᱟ᱾ ᱵᱟᱹᱡᱩᱱ ᱥᱟᱶ ᱜᱷᱟᱨᱚᱸᱡᱽ ᱛᱚᱞ ᱠᱟᱛᱮ ᱥᱩᱠ ᱨᱮ ᱛᱟᱦᱮᱸ ᱠᱟᱱᱟᱭ᱾ ᱱᱩᱭ ᱠᱩᱲᱤ ᱦᱚᱯᱚᱱ ᱟᱨ ᱵᱟᱝ ᱱᱚᱣᱟ ᱠᱟᱹᱦᱱᱤ ᱨᱤᱱᱤᱡ ᱥᱤᱨᱟᱹ ᱠᱩᱲᱤ ᱪᱮᱫ ᱞᱮᱠᱟ ᱟᱡᱟᱜ ᱠᱩᱲᱤ ᱫᱷᱚᱨᱚᱢ ᱮ ᱫᱚᱦᱚ ᱟᱠᱟᱫᱟ, ᱚᱱᱟ ᱪᱚᱨᱚᱠ ᱥᱟᱺᱦᱤᱡ ᱪᱤᱛᱟᱹᱨ ᱟᱠᱟᱫᱟᱭ ᱰᱚᱢᱟᱱ ᱦᱟᱸᱥᱫᱟ᱾ ᱵᱟᱦᱟ ᱢᱟᱹᱭ ᱫᱚ ᱞᱮᱣᱮᱨ ᱠᱚᱫᱚᱨ ᱩᱥᱩᱞ ᱢᱟᱪᱷᱟ ᱛᱮᱞ ᱥᱟᱣᱟᱨ ᱠᱩᱲᱤ ᱛᱟᱦᱮᱸ ᱠᱟᱱ ᱨᱮ, ᱵᱟᱹᱡᱩᱱ ᱫᱚ ᱨᱮᱴᱷᱮ ᱦᱮᱸᱫᱮ ᱱᱤᱯᱷᱚᱴ ᱮᱛᱟᱝ ᱞᱩᱴᱤ ᱠᱚᱲᱟᱭ ᱛᱟᱦᱮᱸ ᱠᱟᱱᱟ᱾ ᱢᱮᱱ ᱨᱮᱱᱟᱜ ᱠᱟᱛᱷᱟ ᱫᱚ ᱢᱟᱹᱱᱢᱤᱭᱟᱜ ᱥᱟᱹᱨᱤ ᱪᱮᱦᱨᱟ ᱫᱚ ᱟᱡᱟᱜ ᱜᱩᱱ ᱵᱤᱨᱫᱟᱹ ᱟᱨ ᱥᱚᱛ ᱦᱚᱨ ᱠᱟᱱᱟ᱾ ᱚᱱᱟᱛᱮ ᱦᱚᱲᱢᱚ ᱪᱮᱦᱨᱟ ᱫᱚ ᱵᱟᱝ ᱥᱮᱱ ᱠᱟᱛᱮ, ᱨᱮᱸᱜᱮᱡ ᱠᱤᱥᱟᱹᱲ ᱵᱟᱝ ᱵᱟᱪᱷᱟᱣ ᱠᱟᱛᱮ ᱵᱟᱹᱡᱩᱱᱮ ᱠᱩᱥᱤᱭᱟᱠᱟᱫᱮᱭᱟ᱾ ᱩᱱ ᱫᱚ ᱚᱞᱚᱜ ᱠᱚᱲᱟ ᱠᱚᱫᱚ ᱠᱩᱲᱤ ᱠᱚ ᱵᱤᱥᱛᱤ ᱠᱚ ᱠᱩᱥᱤᱭᱟᱠᱚ ᱠᱟᱱ ᱛᱟᱦᱮᱸᱫ᱾ ᱚᱱᱟ ᱛᱮᱜᱮ ᱠᱤᱥᱟᱹᱲ ᱚᱲᱟᱜ ᱨᱤᱱᱤᱡ ᱠᱩᱲᱤ ᱦᱚᱸ ᱨᱮᱸᱜᱮᱡ ᱚᱲᱟᱜ ᱨᱮ ᱡᱟᱶᱟᱭ ᱠᱟᱛᱮ ᱥᱩᱠ ᱨᱮᱜᱮ ᱠᱚ ᱛᱟᱦᱮᱱ ᱠᱟᱱ ᱛᱟᱦᱮᱸᱫ᱾ ᱩᱱ ᱥᱚᱢᱚᱭ ᱨᱮ ᱢᱤᱫ ᱠᱩᱲᱤ ᱦᱚᱯᱚᱱ ᱫᱚ ᱚᱞᱚᱜ ᱯᱟᱲᱦᱟᱣ ᱨᱮᱭᱟᱜ ᱱᱤᱦᱟᱹᱛ ᱜᱮ ᱮᱴᱠᱮᱴᱚᱬᱮ ᱛᱟᱦᱮᱸ ᱠᱟᱱ ᱛᱟᱭ ᱜᱮᱭᱟ᱾ ᱚᱱᱟᱛᱮ ᱮᱢ.ᱮ. ᱯᱟᱥ ᱦᱚᱸ ᱰᱷᱮᱨ ᱚᱞᱚᱜ ᱜᱮ ᱛᱟᱦᱮᱸ ᱠᱟᱱᱟ᱾ ᱤᱠᱷᱟᱹᱱ ᱚᱞᱚᱜ ᱠᱩᱲᱤ ᱠᱟᱱᱟᱭ ᱢᱮᱱᱛᱮ ᱢᱚᱱᱮᱨᱮ ᱪᱮᱫ ᱜᱚᱨᱚᱵ ᱜᱮ ᱵᱟᱭ ᱛᱟᱦᱮᱸ ᱠᱟᱱᱟ᱾ ᱚᱲᱟᱜ ᱨᱮᱭᱟᱜ ᱚᱠᱟ ᱠᱟᱹᱢᱤ ᱞᱟᱹᱜᱤᱫ ᱦᱚᱸ ᱵᱟᱭ ᱯᱟᱹᱪᱷᱞᱟᱹ ᱟᱠᱟᱱᱟ᱾ ᱦᱟᱱᱦᱟᱨ ᱦᱚᱧᱦᱟᱨ ᱟᱭᱳ ᱵᱟᱵᱟ ᱞᱮᱠᱟᱭ ᱥᱮᱵᱟ ᱟᱠᱟᱫ ᱠᱤᱱᱟ᱾ ᱤᱨᱤᱞ ᱛᱮᱫ ᱠᱚᱫᱚ ᱦᱚᱯᱚᱱ ᱞᱮᱠᱟᱭ ᱫᱩᱞᱟᱹᱲ ᱟᱠᱟᱫ ᱠᱚᱣᱟ᱾ ᱠᱷᱟᱹᱞᱤ ᱤᱨᱤᱞ ᱛᱮᱫ ᱥᱩᱢᱩᱝ ᱫᱚ ᱵᱟᱝ, ᱟᱡ ᱦᱚᱯᱚᱱ ᱠᱚᱲᱟ ᱞᱚᱯᱥᱟ ᱦᱚᱸ ᱟᱡᱤᱡ ᱜᱤᱫᱽᱨᱟᱹ ᱞᱮᱠᱟᱜᱮ ᱫᱩᱞᱟᱹᱲ ᱠᱟᱛᱮ ᱦᱟᱨᱟ ᱞᱮᱫᱮᱭᱟᱭ᱾ ᱚᱞᱚᱜ ᱯᱟᱲᱦᱟᱣ ᱦᱚᱪᱚ ᱠᱟᱛᱮ ᱵᱟᱯᱞᱟ ᱦᱚᱸᱠᱤᱱ ᱵᱟᱯᱞᱟ ᱠᱟᱫᱮ ᱛᱟᱦᱮᱸᱫ᱾ ᱵᱟᱹᱡᱩᱱ ᱫᱚ ᱠᱳᱞᱠᱟᱛᱟ ᱨᱮ ᱪᱟᱹᱠᱨᱤ ᱞᱮᱫ ᱛᱟᱦᱮᱱᱮ᱾ ᱤᱠᱷᱟᱹᱱ ᱵᱟᱦᱟ ᱫᱚ ᱢᱤᱫ ᱫᱷᱟᱣ ᱜᱟᱱ ᱦᱚᱸ ᱠᱳᱞᱠᱟᱛᱟ ᱫᱚ ᱵᱟᱭ ᱥᱮᱱ ᱟᱠᱟᱱᱟ ᱪᱮ ᱥᱮᱱᱚᱜ ᱞᱟᱹᱜᱤᱫ ᱦᱚᱸ ᱵᱟᱭ ᱢᱮᱱ ᱵᱟᱲᱟ ᱞᱮᱫᱟ᱾ ᱜᱷᱟᱱᱮ ᱜᱮ ᱚᱲᱟᱜ ᱫᱩᱣᱟᱹᱨ ᱠᱟᱹᱢᱤ ᱨᱮᱜᱮ ᱵᱷᱤᱲ ᱮ ᱛᱟᱦᱮᱱ ᱠᱟᱱ ᱛᱟᱦᱮᱸᱫ᱾ ᱱᱚᱰᱮ ᱠᱷᱚᱱ ᱵᱟᱰᱟᱭᱚᱜᱼᱟ, ᱩᱱ ᱚᱠᱛᱚ ᱨᱮᱫᱚ ᱠᱩᱲᱤ ᱦᱚᱯᱚᱱ ᱠᱚᱫᱚ ᱵᱟᱦᱨᱮ ᱥᱮᱱᱚᱜ ᱵᱟᱠᱚ ᱠᱩᱥᱤᱭᱟᱜ ᱠᱟᱱ ᱛᱟᱦᱮᱸᱫ᱾ ᱚᱲᱟᱜ ᱨᱮᱭᱟᱜ ᱟᱨ ᱚᱲᱟᱜ ᱦᱚᱲ ᱵᱟᱠᱷᱨᱟ ᱠᱟᱹᱢᱤ ᱨᱮᱜᱮ ᱟᱠᱚᱣᱟᱜ ᱥᱩᱠ ᱫᱚ ᱛᱟᱦᱮᱸ ᱠᱟᱱᱟ᱾ ᱚᱱᱟ ᱛᱮᱜᱮ ᱵᱟᱦᱟ ᱢᱟᱹᱭ ᱫᱚ ᱮᱨᱟ ᱞᱮᱠᱟᱛᱮ, ᱠᱤᱢᱤᱱ ᱞᱮᱠᱟᱛᱮ, ᱦᱤᱞᱤ ᱫᱟᱹᱭ ᱞᱮᱠᱟᱛᱮ ᱟᱨ ᱦᱟᱛᱚᱢ ᱞᱮᱠᱟᱛᱮ ᱟᱡᱟᱜ ᱫᱟᱹᱭᱵᱷᱟᱨ ᱫᱚ ᱵᱷᱟᱹᱜᱤ ᱞᱮᱠᱟᱛᱮ ᱥᱟᱹᱛ ᱟᱠᱟᱫᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾